Hey guys, welcome back to the Rajesh Soren official YouTube channel. 17 December 2021, Dhanbad railway station. ᱥᱮᱛᱟᱜ ᱨᱮᱱᱟᱜ ᱚᱱᱟ ᱨᱮᱭᱟᱲ ᱦᱚᱭ ᱟᱨ ᱢᱤᱫᱴᱮᱡ ᱠᱚᱲᱟ ᱜᱤᱫᱽᱨᱟᱹ ᱟᱠᱮᱞᱟ ᱢᱤᱫᱴᱮᱡ ᱯᱩᱨᱟᱱᱟ ᱵᱮᱧᱪ ᱨᱮ ᱫᱩᱲᱩᱵ ᱟᱠᱟᱱ, ᱛᱤᱨᱮ ᱢᱤᱫᱴᱮᱡ ᱪᱤᱴᱷᱤ ᱥᱟᱠᱟᱢ ᱟᱨ ᱢᱮᱫ ᱨᱮ ᱤᱱᱛᱮᱡᱟᱨ᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱟᱨᱟᱣ᱾ ᱛᱤᱦᱤᱧ 5 ᱥᱟᱞ ᱵᱟᱫ ᱚᱱᱟ ᱥᱴᱮᱥᱚᱱ ᱜᱮ ᱦᱮᱡ ᱟᱠᱟᱱᱟᱭ᱾ ᱩᱱᱤᱭᱟᱜ ᱜᱮ ᱤᱱᱛᱮᱡᱟᱨ ᱢᱮᱱᱟᱜ ᱛᱟᱭᱟ, ᱡᱟᱦᱟᱸᱭ ᱫᱚ ᱠᱟᱹᱣᱤ ᱤᱠᱟᱹ ᱠᱟᱛᱮ ᱪᱟᱞᱟᱣ ᱞᱮᱱᱟᱭ, ᱡᱟᱦᱟᱱᱟᱜ ᱠᱩᱪ ᱨᱚᱲ ᱵᱟᱝ ᱠᱟᱛᱮ, ᱥᱤᱨᱤᱯ ᱢᱤᱫᱴᱮᱡ ᱪᱤᱴᱷᱤ ᱥᱟᱠᱟᱢ ᱤᱠᱟᱹ ᱠᱟᱛᱮ᱾ ᱥᱤᱭᱟ ᱫᱚ ᱩᱱᱤ ᱠᱩᱲᱤ ᱜᱤᱫᱽᱨᱟᱹᱭ ᱛᱟᱦᱮᱸ ᱞᱮᱱᱟ, ᱡᱟᱦᱟᱸᱭᱟᱜ ᱞᱟᱸᱫᱟ ᱧᱮᱞᱛᱮ ᱟᱨᱟᱣᱟᱜ ᱫᱤᱱ ᱵᱟᱱᱟᱜ ᱠᱟᱱ ᱛᱟᱦᱮᱱᱟ᱾ ᱠᱚᱞᱮᱡᱽ ᱨᱮᱱᱟᱜ ᱞᱟᱭᱵᱨᱮᱨᱤ, ᱠᱮᱱᱴᱤᱱ ᱨᱮᱱᱟᱜ ᱚᱱᱟ ᱠᱚᱱᱟ, ᱟᱨ ᱚᱱᱟ ᱯᱮᱦᱞᱤ ᱵᱟᱨ ᱡᱟᱵ ᱥᱤᱭᱟ ᱫᱚ ᱟᱨᱟᱣ ᱯᱟᱜᱚᱞ ᱢᱮᱱ ᱠᱟᱛᱮ ᱢᱮᱛᱟᱣᱟᱫᱮ ᱛᱟᱦᱮᱱᱟ, ᱵᱟᱥ ᱚᱸᱰᱮ ᱠᱷᱚᱱ ᱜᱮ ᱱᱩᱠᱤᱱᱟᱜ ᱫᱩᱞᱟᱹᱲ ᱠᱟᱹᱦᱱᱤ ᱫᱚ ᱥᱩᱨᱩ ᱞᱮᱱᱟ᱾ ᱥᱤᱭᱟ ᱫᱚᱭ ᱢᱮᱱ ᱮᱫᱟ, "ᱟᱢ ᱦᱟᱢᱮᱥᱟ ᱱᱤᱱᱟᱹᱜ ᱪᱩᱯ ᱫᱚ ᱪᱮᱫᱟᱜ ᱮᱢ ᱛᱟᱦᱮᱱ ᱠᱟᱱᱟ?" ᱟᱨᱟᱣ ᱫᱚ ᱵᱟᱹᱭ ᱵᱟᱹᱭ ᱛᱮ ᱨᱚᱲ ᱠᱮᱫᱟᱭ, "ᱪᱮᱫᱟᱜ ᱥᱮ ᱤᱧ ᱫᱚ ᱡᱚ ᱠᱩᱪ ᱜᱮ ᱨᱚᱲ ᱥᱟᱱᱟᱭᱮᱫᱤᱧᱟ, ᱚᱱᱟ ᱫᱚ ᱥᱤᱨᱤᱯ ᱟᱢ ᱜᱮ ᱟᱸᱡᱚᱢᱟᱢ ᱥᱟᱱᱟᱭᱮᱫᱤᱧᱟ᱾" ᱟᱨ ᱱᱚᱣᱟ ᱢᱮᱱ ᱠᱟᱛᱮ ᱥᱤᱭᱟ ᱫᱚ ᱟᱨᱦᱚᱸ ᱡᱳᱨ ᱡᱳᱨ ᱛᱮ ᱞᱟᱸᱫᱟᱭ ᱥᱴᱟᱨᱴ ᱠᱮᱫᱟ᱾ ᱫᱩᱞᱟᱹᱲ ᱛᱤᱨᱮ ᱦᱩᱭᱱᱟ, ᱪᱮᱫ ᱞᱮᱠᱟᱛᱮ ᱫᱩᱞᱟᱹᱲ ᱦᱩᱭᱱᱟ, ᱵᱟᱱᱟ ᱦᱚᱲ ᱜᱮ ᱵᱟᱹᱠᱤᱱ ᱵᱟᱲᱟᱭ ᱫᱟᱲᱮᱭᱟᱫᱟ᱾ ᱞᱮᱠᱤᱱ ᱱᱚᱣᱟ ᱫᱚ ᱯᱷᱟᱭᱱᱟᱞ ᱛᱟᱦᱮᱸ ᱞᱮᱱᱟ, ᱵᱟᱱᱟ ᱦᱚᱲ ᱜᱮ ᱮᱠ ᱫᱩᱥᱨᱮ ᱨᱮ ᱟᱹᱠᱤᱱᱟᱜ ᱫᱩᱱᱤᱭᱟ ᱠᱤᱱ ᱧᱮᱞ ᱧᱟᱢᱮᱫ ᱛᱟᱦᱮᱱᱟ᱾ ᱢᱤᱫ ᱫᱤᱱ ᱫᱚ ᱠᱮᱱᱴᱤᱱ ᱨᱮ ᱜᱟᱞᱢᱟᱨᱟᱣ ᱜᱟᱞᱢᱟᱨᱟᱣ ᱛᱮ ᱥᱤᱭᱟ ᱫᱚᱭ ᱢᱮᱱ ᱠᱮᱫᱟ, "ᱟᱜᱟᱨ ᱤᱧ ᱠᱟᱵᱷᱤ ᱟᱢ ᱤᱠᱟᱹ ᱠᱟᱛᱮᱧ ᱪᱟᱞᱟᱜᱼᱟ, ᱛᱚ ᱚᱱᱟ ᱥᱴᱮᱥᱚᱱ ᱨᱮ ᱟᱢ ᱡᱟᱹᱨᱩᱨᱮᱢ ᱦᱤᱡᱩᱜᱼᱟ, ᱡᱟᱦᱟᱸ ᱨᱮ ᱯᱮᱦᱞᱤ ᱵᱟᱨ ᱟᱢ ᱫᱚ ᱤᱧᱮᱢ ᱧᱩᱛᱩᱢ ᱢᱮᱱ ᱠᱟᱛᱮᱢ ᱦᱚᱦᱚᱣᱟᱫᱤᱧ ᱛᱟᱦᱮᱱᱟ᱾" ᱩᱱ ᱨᱮᱜᱮ ᱟᱨᱟᱣ ᱫᱚ ᱞᱟᱸᱫᱟ ᱞᱟᱸᱫᱟ ᱛᱮ ᱨᱚᱲ ᱫᱟᱭ, ᱢᱮᱱᱫᱟᱭ, "ᱠᱩᱝᱠᱤ ᱜᱮᱭᱟᱢ ᱥᱮ ᱪᱮᱫ? ᱚᱠᱟᱛᱮᱢ ᱪᱟᱞᱟᱜᱼᱟ ᱤᱧ ᱵᱟᱹᱜᱤ ᱠᱟᱛᱮ ᱫᱚ?" ᱠᱚᱞᱮᱡᱽ ᱪᱟᱵᱟᱭᱮᱱᱟ ᱟᱨ ᱩᱱᱠᱤᱱᱟᱜ ᱫᱳᱥᱛᱤ ᱦᱚᱸ ᱪᱟᱵᱟᱭᱮᱱᱟ᱾ ᱥᱤᱭᱟ ᱨᱮᱱ ᱚᱲᱟᱜ ᱦᱚᱲ ᱫᱚ ᱥᱤᱭᱟ ᱡᱚᱵᱚᱨᱡᱚᱥᱛᱤ ᱮᱴᱟᱜ ᱨᱮᱠᱚ ᱵᱟᱯᱞᱟ ᱠᱟᱭ ᱠᱟᱱᱟ᱾ ᱟᱨᱟᱣ ᱫᱚ ᱟᱹᱰᱤ ᱮ ᱛᱟᱯᱟᱢ ᱱᱟ, ᱟᱹᱰᱤ ᱮ ᱨᱟᱜ ᱠᱮᱫᱟ, ᱞᱮᱠᱤᱱ ᱥᱤᱭᱟ ᱫᱚ ᱯᱷᱤᱨ ᱵᱷᱤ ᱩᱱᱤ ᱵᱟᱹᱜᱤ ᱠᱟᱛᱮ ᱪᱟᱞᱟᱣ ᱮᱱᱟᱭ᱾ ᱥᱤᱭᱟ ᱫᱚ ᱨᱟᱜ ᱨᱟᱜ ᱛᱮ ᱢᱮᱱᱫᱟᱭ, "ᱤᱧ ᱫᱚ ᱟᱹᱰᱤ ᱢᱚᱡᱽᱵᱩᱨ ᱢᱤᱱᱟᱹᱧᱟ ᱟᱨᱟᱣ, ᱟᱨ ᱤᱧ ᱫᱚ ᱟᱢ ᱤᱠᱟᱹ ᱠᱟᱛᱮᱧ ᱪᱟᱞᱟᱜ ᱠᱟᱱᱟ, ᱞᱮᱠᱤᱱ ᱟᱢ ᱞᱟᱹᱜᱤᱫ ᱛᱮ ᱢᱤᱫᱴᱮᱡ ᱪᱤᱴᱷᱤ ᱥᱟᱠᱟᱢ ᱤᱠᱟᱹ ᱠᱟᱛᱮᱧ ᱪᱟᱞᱟᱜ ᱠᱟᱱᱟ᱾ ᱤᱧ ᱪᱟᱞᱟᱣ ᱵᱟᱫ ᱚᱱᱟ ᱪᱤᱴᱷᱤ ᱥᱟᱠᱟᱢ ᱡᱟᱹᱨᱩᱨᱮᱢ ᱧᱮᱞᱟ, ᱟᱨ ᱡᱟᱵ ᱵᱷᱤ ᱤᱧᱟᱹᱜ ᱫᱤᱥᱟᱹ ᱦᱮᱡ ᱟᱢᱟ, ᱛᱚ ᱚᱱᱟ ᱥᱴᱮᱥᱚᱱ ᱨᱮ ᱡᱟᱹᱨᱩᱨᱮᱢ ᱪᱟᱞᱟᱜᱼᱟ, ᱡᱟᱦᱟᱸ ᱨᱮ ᱯᱮᱦᱞᱤ ᱵᱟᱨ ᱤᱧ ᱧᱩᱛᱩᱢ ᱢᱮᱱᱛᱮᱢ ᱦᱚᱦᱚᱣᱟᱫᱤᱧ ᱛᱟᱦᱮᱱᱟ᱾" ᱟᱨ ᱚᱱᱟ ᱫᱤᱱ ᱫᱚ ᱥᱤᱭᱟᱣᱟᱜ ᱪᱤᱴᱷᱤ ᱥᱟᱠᱟᱢ ᱦᱟᱛᱟᱣ ᱠᱟᱛᱮ ᱥᱤᱨᱤᱯ ᱩᱱᱤ ᱫᱚ ᱫᱩᱲᱩᱵ ᱜᱮ ᱛᱟᱦᱮᱸᱭᱮᱱᱟᱭ, ᱡᱮᱭᱥᱮ ᱵᱩᱡᱷᱟᱹᱜ ᱠᱟᱱ ᱛᱟᱦᱮᱱᱟ ᱠᱤ ᱩᱱᱤᱭᱟᱜ ᱯᱩᱨᱟᱹ ᱫᱩᱱᱤᱭᱟᱹ ᱜᱮ ᱪᱟᱵᱟᱣ ᱠᱟᱱᱟ᱾ ᱜᱟᱛᱮ ᱠᱚ, ᱡᱟᱵ ᱚᱱᱟ ᱪᱤᱴᱷᱤ ᱟᱨᱟᱣ ᱯᱟᱲᱦᱟᱣ ᱮ ᱥᱴᱟᱨᱴ ᱠᱮᱫᱟ, ᱛᱚ ᱚᱱᱟ ᱪᱤᱴᱷᱤ ᱨᱮ ᱚᱞ ᱟᱠᱟᱱ ᱛᱟᱦᱮᱱᱟ, "ᱥᱟᱭᱟᱫ ᱟᱞᱟᱝ ᱫᱚ ᱱᱚᱣᱟ ᱡᱚᱱᱚᱢ ᱨᱮᱫᱚ ᱵᱟᱞᱟᱝ ᱧᱟᱯᱟᱢ ᱫᱟᱲᱮᱭᱟᱜᱼᱟ, ᱞᱮᱠᱤᱱ ᱣᱟᱫᱟ ᱢᱮᱱᱟᱜᱼᱟ, ᱟᱜᱟᱨ ᱠᱟᱵᱷᱤ ᱫᱩᱵᱟᱨᱟ ᱡᱤᱱᱫᱮᱜᱤᱧ ᱧᱟᱢ ᱠᱮᱫᱟ, ᱢᱮᱱᱠᱷᱟᱱ ᱥᱟᱱᱟᱢ ᱠᱷᱚᱱ ᱞᱟᱦᱟᱨᱮ ᱟᱢᱤᱧ ᱥᱮᱸᱫᱽᱨᱟ ᱢᱮᱭᱟ, ᱟᱨ ᱟᱜᱟᱨ ᱟᱢ ᱡᱟᱦᱟᱸ ᱛᱤᱨᱮ ᱤᱧᱮᱢ ᱫᱤᱥᱟᱹᱭᱤᱧᱟ, ᱛᱚ ᱩᱱᱨᱮ ᱚᱱᱟ ᱥᱴᱮᱥᱚᱱ ᱨᱮ ᱡᱟᱹᱨᱩᱲ ᱦᱤᱡᱩᱜ ᱢᱮ, ᱡᱟᱦᱟᱸ ᱛᱤᱨᱮ ᱟᱞᱟᱝ ᱯᱷᱟᱥᱴ ᱴᱟᱭᱤᱢ ᱞᱟᱝ ᱧᱟᱯᱟᱢ ᱞᱮᱱᱟ ᱟᱨ ᱯᱷᱟᱥᱴ ᱴᱟᱭᱤᱢ ᱟᱢ ᱧᱩᱛᱩᱢ ᱢᱮᱱᱛᱮᱢ ᱦᱚᱦᱚᱣᱟᱫᱤᱧ ᱛᱟᱦᱮᱱᱟ᱾ ᱤᱧ ᱵᱟᱹᱧ ᱧᱟᱢᱚᱜ ᱨᱮᱦᱚᱸ ᱪᱮᱠᱟᱭᱮᱱᱟ, ᱞᱮᱠᱤᱱ ᱤᱧᱟᱹᱜ ᱫᱤᱥᱟᱹ ᱫᱚ ᱟᱢ ᱚᱸᱰᱮ ᱡᱟᱹᱨᱩᱲᱮᱢ ᱧᱟᱢᱟ᱾ ᱟᱨ ᱛᱤᱦᱤᱧ 5 ᱥᱟᱞ ᱵᱟᱫ ᱟᱨᱚ ᱯᱷᱤᱨ ᱛᱮ ᱚᱱᱟ ᱫᱷᱟᱱᱵᱟᱫᱽ ᱨᱮᱞᱣᱮ ᱥᱴᱮᱥᱚᱱ ᱮ ᱦᱮᱡ ᱟᱠᱟᱱᱟ᱾ ᱵᱟᱝ ᱫᱚ ᱠᱳᱭ ᱥᱤᱠᱟᱭᱚᱛ ᱢᱮᱱᱟᱜ ᱛᱟᱭᱟ, ᱵᱟᱝ ᱫᱚ ᱠᱳᱭ ᱩᱢᱤᱫ ᱢᱮᱱᱟᱜ ᱛᱟᱭᱟ, ᱵᱟᱥ ᱢᱤᱫᱴᱮᱡ ᱠᱷᱟᱢᱳᱥᱤ ᱛᱮ ᱤᱱᱛᱮᱡᱟᱨᱮ ᱠᱟᱱᱟᱭ᱾ ᱟᱨ ᱩᱱᱤ ᱦᱚᱸᱭ ᱦᱤᱡᱩᱜᱼᱟ ᱥᱮ ᱵᱟᱭ ᱦᱤᱡᱩᱜᱼᱟ, ᱱᱚᱣᱟ ᱨᱮᱱᱟᱜ ᱦᱚᱸ ᱠᱳᱭ ᱜᱟᱨᱮᱱᱴᱤ ᱵᱟᱹᱱᱩᱜᱼᱟ᱾ ᱟᱨ ᱚᱱᱟ ᱥᱴᱮᱥᱚᱱ ᱨᱮᱜᱮ ᱢᱤᱫᱴᱮᱡ ᱦᱟᱲᱟᱢᱵᱟ ᱞᱮᱠᱟᱱ ᱦᱚᱲ ᱟᱨᱚ ᱮ ᱠᱩᱞᱤᱭᱮᱫᱮᱭᱟ, "ᱵᱮᱴᱟ, ᱟᱢ ᱫᱚ ᱚᱠᱚᱭᱟᱜ ᱤᱱᱛᱮᱡᱟᱨ ᱨᱮ ᱢᱮᱱᱟᱢᱟ?" ᱟᱨᱟᱣ ᱫᱚ ᱵᱟᱹᱭ ᱵᱟᱹᱭ ᱛᱮ ᱞᱟᱸᱫᱟ ᱞᱟᱸᱫᱟ ᱠᱟᱛᱮ ᱨᱚᱲ ᱠᱮᱫᱟᱭ, "ᱩᱱᱤᱧ ᱤᱱᱛᱮᱡᱟᱨᱮ ᱠᱟᱱᱟ, ᱥᱟᱭᱮᱫ ᱱᱤᱛᱚᱜ ᱫᱚ ᱩᱱᱤ ᱠᱟᱵᱷᱤ ᱛᱤᱥ ᱦᱚᱸ ᱵᱟᱭ ᱦᱤᱡᱩᱜᱼᱟ᱾ ᱞᱮᱠᱤᱱ ᱩᱱᱤᱭᱮ ᱢᱮᱛᱟᱣᱟᱫᱤᱧ ᱛᱟᱦᱮᱱᱟ, ᱡᱟᱵ ᱵᱷᱤ ᱤᱧᱟᱹᱜ ᱫᱤᱥᱟᱹ ᱦᱮᱡ ᱟᱢᱟ, ᱛᱚ ᱥᱴᱮᱥᱚᱱ ᱡᱟᱹᱨᱩᱲᱮᱢ ᱦᱤᱡᱩᱜᱼᱟ, ᱛᱚ ᱡᱟᱦᱟᱸ ᱤᱧᱤᱧ ᱣᱟᱫᱟ ᱟᱠᱟᱫᱼᱟ, ᱚᱱᱟ ᱫᱚ ᱪᱤᱠᱟᱛᱤᱧ ᱛᱚᱲᱟᱣᱟ?" ᱟᱨ ᱱᱚᱣᱟ ᱠᱚ ᱢᱮᱱ ᱠᱟᱛᱮ ᱜᱮ ᱟᱨᱟᱣᱟᱜ ᱢᱮᱫ ᱠᱷᱚᱱ ᱢᱮᱫ ᱫᱟᱜ ᱡᱚᱨᱚᱜ ᱥᱴᱟᱨᱴ ᱮᱱ ᱛᱟᱭᱟ᱾ ᱩᱥᱠᱮ ᱵᱟᱫ ᱩᱱᱤ ᱦᱟᱲᱟᱢᱵᱟ ᱞᱮᱠᱟᱱ ᱦᱚᱲ ᱫᱚᱭ ᱢᱮᱱᱫᱟ, "ᱟᱨᱚ ᱵᱮᱴᱟ, ᱟᱞᱚᱢ ᱨᱟᱜᱟ᱾" ᱞᱮᱠᱤᱱ ᱠᱩᱪ ᱥᱚᱢᱚᱭ ᱵᱟᱫ ᱛᱷᱚᱲᱟ ᱛᱷᱚᱲᱟ ᱦᱟᱣᱟ ᱪᱟᱞᱟᱜ ᱠᱟᱱᱟ, ᱪᱩᱲᱤ ᱨᱮᱱᱟᱜ ᱟᱣᱟᱡᱽ ᱥᱟᱰᱮ ᱟᱸᱡᱚᱢᱚᱜ ᱠᱟᱱᱟ, ᱟᱨ ᱢᱤᱫᱴᱮᱡ ᱟᱹᱰᱤ ᱥᱟᱺᱜᱤᱧ ᱨᱮ ᱢᱤᱫᱴᱮᱡ ᱠᱩᱲᱤ ᱜᱤᱫᱽᱨᱟᱹ ᱞᱮᱠᱟ ᱫᱷᱩᱸᱫᱽᱞᱟ ᱫᱷᱩᱸᱫᱽᱞᱟᱭ ᱧᱮᱞ ᱧᱟᱢᱚᱜ ᱠᱟᱱᱟ᱾ ᱟᱨᱚ ᱵᱮᱨᱮᱫ ᱠᱟᱛᱮ ᱛᱤᱸᱜᱩᱱ ᱠᱟᱱᱟᱭ ᱟᱨᱮ ᱠᱚᱭᱚᱜ ᱮᱫᱟ, ᱟᱨ ᱟᱭᱟᱜ ᱢᱮᱫ ᱨᱮ ᱢᱮᱫ ᱫᱟᱜ ᱦᱤᱡᱩᱜ ᱠᱟᱱᱟ᱾ ᱪᱮᱫ ᱩᱱᱤ ᱥᱤᱭᱟᱭ ᱛᱟᱦᱮᱸ ᱞᱮᱱᱟ ᱭᱟ ᱥᱤᱨᱤᱯ ᱩᱱᱤᱭᱟᱜ ᱫᱤᱥᱟᱹ? ᱜᱟᱛᱮ ᱠᱚ, ᱩᱱᱤ ᱫᱚ ᱢᱤᱫᱴᱮᱡ ᱥᱤᱨᱤᱯ ᱩᱢᱩᱞ ᱛᱟᱦᱮᱸ ᱞᱮᱱᱟ, ᱟᱨᱟᱣᱟᱜ ᱵᱷᱟᱨᱟᱢ ᱛᱟᱦᱮᱸ ᱞᱮᱱᱟ, ᱟᱨ ᱩᱱᱤ ᱫᱚ ᱠᱚᱭ ᱥᱤᱭᱟ ᱵᱟᱭ ᱛᱟᱦᱮᱸ ᱞᱮᱱᱟ᱾ ᱜᱟᱛᱮ ᱠᱚᱠᱚ ᱢᱮᱱᱟ, ᱫᱩᱞᱟᱹᱲ ᱨᱮ ᱦᱟᱢᱮᱥᱟ ᱥᱟᱛ ᱛᱟᱦᱮᱱ ᱫᱚ ᱡᱟᱹᱨᱩᱨᱤ ᱵᱟᱹᱱᱩᱜᱼᱟ᱾ ᱠᱟᱵᱷᱤ ᱠᱟᱵᱷᱤ ᱤᱱᱛᱮᱡᱟᱨ ᱦᱚᱸ ᱥᱟᱪᱪᱟ ᱭᱟ ᱥᱟᱹᱨᱤ ᱫᱩᱞᱟᱹᱲ ᱵᱚᱱ ᱢᱮᱱ ᱫᱟᱲᱮᱭᱟᱜᱼᱟ ᱜᱟᱛᱮ ᱠᱚ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱢᱳᱥᱚᱱᱟᱞ ᱥᱴᱳᱨᱤ ᱞᱮᱠᱟᱛᱮ ᱟᱯᱮ ᱥᱟᱢᱟᱝ ᱨᱤᱧ ᱦᱮᱡ ᱥᱮᱴᱮᱨᱚᱜ ᱠᱟᱱᱟ᱾ ᱛᱚᱵᱮ ᱜᱟᱛᱮ ᱠᱚ, ᱟᱵᱚᱣᱟᱜ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱵᱚᱱᱟ, ᱛᱚ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱛᱟᱵᱚᱱ ᱯᱮ, ᱟᱨ ᱵᱚᱱ ᱧᱟᱯᱟᱢ ᱠᱟᱱᱟ ᱟᱨ ᱢᱤᱫᱴᱮᱡ ᱱᱚᱝᱠᱟ ᱜᱮ ᱤᱢᱳᱥᱚᱱᱟᱞ ᱵᱷᱤᱰᱤᱭᱳ ᱨᱮ᱾